ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱤᱦᱤᱧ ᱫᱚ ᱦᱩᱭᱩᱜ ᱠᱟᱱᱟ ᱢᱤᱫᱴᱮᱱ ᱥᱯᱮᱥᱟᱞ ᱫᱤᱱ᱾ ᱟᱨ ᱪᱮᱫ ᱤᱧ ᱞᱟᱹᱭᱟ, ᱛᱤᱦᱤᱧ ᱫᱚ ᱦᱩᱭᱩᱜ ᱠᱟᱱᱟ ᱵᱟᱵᱟᱣᱟᱜ ᱡᱚᱱᱢᱚ ᱫᱤᱱ ᱠᱟᱱ ᱛᱟᱭᱟ᱾ ᱛᱮᱦᱮᱧ ᱠᱷᱟᱱ ᱜᱮ ᱵᱟᱵᱟ 1 ᱥᱮᱨᱢᱟᱭ ᱦᱩᱭᱱᱟ᱾ ᱟᱨ ᱛᱩᱯᱩ ᱥᱟᱯᱷᱟ ᱟᱠᱟᱱᱟᱞᱮ, ᱠᱟᱹᱴᱤᱡ ᱠᱤᱪᱷᱩ ᱟᱭᱳᱡᱚᱱ ᱦᱩᱭᱩᱜ ᱠᱟᱱᱟ ᱟᱨᱠᱤ᱾ ᱟᱭᱳᱡᱚᱱ ᱵᱚᱞᱛᱮ ᱠᱚᱢ ᱥᱚᱢ ᱢᱚᱫᱽᱫᱷᱮ ᱨᱮᱜᱮ᱾ ᱟᱨ ᱤᱧ ᱵᱟᱵᱟ ᱛᱟᱹᱠᱤᱱ ᱠᱤᱱ ᱦᱤᱡᱩᱜ ᱠᱟᱱᱟ, ᱤᱧ ᱵᱟᱵᱟ, ᱤᱧ ᱢᱟ ᱟᱨ ᱤᱧ ᱢᱟᱢᱟ ᱨᱮᱱ ᱜᱤᱫᱽᱨᱟᱹ ᱡᱟᱹᱱᱤᱡ ᱠᱚ ᱦᱤᱡᱩᱜᱼᱟ, ᱞᱟᱹᱭᱮᱫ ᱛᱟᱦᱮᱸᱫ ᱠᱚ ᱤᱧ ᱵᱟᱵᱟ ᱛᱟᱹᱠᱤᱱ ᱥᱟᱶᱜᱮ, ᱠᱟᱨᱚᱱ ᱚᱱᱟ ᱨᱟᱥᱛᱟ ᱛᱮᱜᱮ ᱠᱤᱱ ᱦᱤᱡᱩᱜᱼᱟ᱾ ᱟᱨ ᱤᱧ ᱦᱚᱸᱧ ᱢᱮᱛᱟ ᱠᱚ ᱠᱟᱱᱟ, ᱛᱟᱦᱚᱞᱮ ᱦᱮᱡ ᱫᱟᱲᱮᱭᱟᱜ ᱯᱮ᱾ ᱯᱮ ᱦᱚᱲ ᱢᱮᱱᱟᱜ ᱠᱚᱣᱟ ᱟᱯᱟᱛᱚᱛᱚ ᱱᱤᱛᱚᱜ, ᱯᱩᱱ ᱦᱚᱲᱚᱜ ᱟᱠᱚ ᱟᱨᱠᱤ᱾ ᱢᱤᱫᱴᱮᱡ ᱫᱚ ᱮᱠᱫᱚᱢ ᱫᱚᱢᱮ ᱪᱷᱳᱴᱳ ᱜᱮᱭᱟᱭ᱾ ᱩᱱᱠᱩ ᱯᱮ ᱦᱚᱲ ᱜᱮᱠᱚ ᱞᱟᱹᱭ ᱫᱟᱠᱚ ᱦᱤᱡᱩᱜ ᱟᱠᱚ, ᱱᱟᱜ ᱠᱷᱟᱱ ᱠᱚ ᱦᱤᱡᱩᱜ ᱠᱟᱱᱟ ᱠᱚ ᱥᱮ ᱠᱚ ᱪᱤᱠᱟᱹᱜ ᱠᱟᱱᱟ᱾ ᱟᱨ ᱚᱱᱛᱮ ᱨᱮ ᱯᱟᱭᱮᱥ ᱞᱤᱧ ᱪᱚᱸᱫᱟ ᱟᱠᱟᱫᱟ᱾ ᱮ, ᱛᱤ ᱪᱤᱯᱟᱹᱜ ᱛᱟᱢᱟ᱾ ᱚᱱᱛᱮ ᱨᱮ ᱯᱟᱭᱮᱥ ᱞᱤᱧ ᱪᱚᱸᱫᱟ ᱟᱠᱟᱫᱟ, ᱠᱟᱨᱚᱱ ᱮᱛᱚ ᱵᱷᱤᱲ, ᱦᱟᱱᱟ ᱱᱚᱣᱟᱧ ᱠᱟᱹᱢᱤᱭᱮᱫᱟ᱾ ᱟᱨ ᱵᱟᱵᱟ ᱟᱡ ᱵᱩᱰᱷᱤ ᱟᱹᱰᱤ ᱩᱥᱛᱟᱹᱨ ᱦᱟᱱᱟ ᱱᱚᱣᱟᱭ ᱜᱚᱲᱚ ᱦᱚᱴᱚ ᱟᱹᱫᱤᱧ ᱛᱮ ᱪᱟᱞᱟᱣ ᱮᱱᱟᱭ᱾ ᱟᱨ ᱢᱟᱱᱮ ᱜᱮᱥ ᱨᱮᱜᱮᱧ ᱪᱚᱸᱫᱟ ᱟᱠᱟᱫᱟ, ᱱᱟᱜ ᱠᱷᱟᱱ ᱪᱩᱞᱦᱟᱹ ᱨᱮᱦᱚᱸ ᱤᱥᱤᱱ ᱦᱩᱭᱩᱜᱼᱟ᱾ ᱟᱨ ᱵᱟᱵᱟ ᱟᱡ ᱵᱟᱵᱟ ᱫᱚ ᱦᱟᱱᱮ ᱥᱤᱢ ᱟᱹᱜᱩᱭ ᱪᱟᱞᱟᱣ ᱠᱟᱱᱟ, ᱛᱤᱨᱮ ᱪᱚᱭ ᱦᱤᱡᱩᱜᱼᱟ ᱱᱟᱜ ᱠᱷᱟᱱ᱾ ᱢᱟᱱᱮ ᱜᱨᱩᱯ ᱠᱷᱚᱱ ᱠᱚ ᱮᱢᱟ ᱠᱚ ᱠᱟᱱᱟ ᱵᱟᱵᱟ ᱟᱡ ᱵᱩᱰᱷᱤ ᱛᱟᱠᱚ ᱥᱤᱢ, ᱩᱱᱠᱩ ᱟᱹᱜᱩ ᱜᱮ ᱪᱟᱞᱟᱣ ᱠᱟᱱᱟᱭ᱾ ᱛᱤᱱᱟᱹᱜ ᱪᱚ ᱱᱟᱜ ᱠᱷᱟᱱ ᱵᱷᱤᱲ, ᱢᱟᱱᱮ ᱚᱠᱟ ᱠᱚᱨᱮᱱ ᱠᱚ ᱪᱟᱞᱟᱣ ᱠᱟᱱᱟ ᱱᱟᱜ ᱠᱷᱟᱱ ᱦᱚᱲ ᱟᱹᱰᱤ ᱩᱥᱛᱟᱹᱨ᱾ ᱟᱹᱰᱤ ᱨᱮ ᱪᱟᱞᱟᱣ ᱠᱟᱱᱟᱭ, ᱮᱠᱷᱚᱱ ᱟᱹᱣᱨᱤ ᱦᱤᱡᱩᱜᱼᱟᱭ᱾ ᱛᱤᱱᱟᱹᱜ ᱜᱟᱱ ᱵᱟᱡᱟᱣ ᱮᱱᱟ ᱵᱮᱥ᱾ ᱟᱨ ᱤᱧ ᱛᱚ ᱫᱚᱢᱮᱧ ᱨᱟᱹᱥᱠᱟᱹᱜ ᱠᱟᱱᱟ, ᱤᱧ ᱢᱟ ᱛᱟᱹᱠᱤᱱ ᱠᱤᱱ ᱦᱤᱡᱩᱜᱼᱟ ᱤᱧ ᱴᱷᱮᱱ ᱟᱹᱰᱤ ᱫᱤᱱ ᱯᱚᱨᱮ᱾ ᱢᱟᱱᱮ ᱮᱢᱱᱤ ᱛᱮᱜᱮ ᱦᱤᱨᱤ ᱨᱮᱱᱟᱜ ᱴᱟᱭᱤᱢ ᱜᱮ ᱵᱟᱹᱠᱤᱱ ᱧᱟᱢᱟ᱾ ᱢᱟᱱᱮ ᱠᱟᱹᱢᱤ ᱦᱟᱱᱟ ᱱᱚᱣᱟ ᱫᱤᱱᱟᱹᱢ ᱜᱮ ᱠᱟᱹᱢᱤ, ᱚᱱᱛᱮ ᱫᱚ ᱟᱨᱠᱤ ᱫᱚᱢᱮ ᱠᱚ ᱪᱟᱥᱟ᱾ ᱛᱟᱦᱞᱮ ᱟᱨ ᱱᱤᱛᱚᱜ ᱴᱟᱭᱤᱢ ᱛᱚ ᱟᱹᱞᱩ ᱠᱚ ᱨᱚᱦᱚᱭ ᱫᱟᱠᱚ ᱫᱚᱢᱮ, ᱟᱹᱞᱩ ᱨᱚᱦᱚᱭ, ᱟᱹᱞᱩ ᱠᱤᱱ ᱨᱚᱦᱚᱭ ᱠᱮᱫᱟ ᱦᱚᱞᱟ ᱢᱟᱦᱫᱮᱨ ᱜᱮ᱾ ᱳᱭ ᱡᱚᱱᱱᱚ ᱢᱮᱛᱟᱹᱧ ᱠᱟᱱᱟ, ᱦᱤᱡᱩᱜ ᱵᱤᱱ, ᱮᱢᱱᱤ ᱛᱮᱜᱮ ᱛᱚ ᱦᱤᱡᱩᱜ ᱠᱤᱱ ᱞᱟᱹᱭᱮᱫ ᱛᱟᱦᱮᱸᱫ, ᱛᱟᱦᱞᱮᱧ ᱢᱮᱛᱟᱠᱤᱱ ᱠᱟᱱᱟ ᱱᱚᱣᱟ ᱫᱤᱱ ᱨᱮᱜᱮ ᱦᱤᱡᱩᱜ ᱵᱤᱱ᱾ ᱵᱷᱟᱜᱮ ᱜᱮ ᱦᱤᱡᱩᱜ ᱠᱟᱱᱟ ᱠᱤᱱ, ᱨᱟᱹᱥᱠᱟᱹ ᱜᱤᱧ ᱵᱩᱡᱷᱟᱹᱣ ᱮᱫᱟ ᱟᱹᱰᱤ ᱫᱤᱱ ᱯᱚᱨᱮ᱾ ᱤᱧ ᱢᱟ ᱛᱟᱹᱠᱤᱱ ᱦᱚᱪᱪᱷᱮ, ᱢᱟᱱᱮ ᱵᱟᱵᱟ ᱦᱟᱱᱮ ᱫᱟᱠᱟ ᱡᱚᱢ ᱦᱚᱪᱚ ᱨᱮᱠᱤᱱ ᱦᱮᱡ ᱞᱮᱱᱟ, ᱵᱟᱵᱟ ᱡᱚᱠᱷᱚᱱ 6 ᱢᱟᱥ ᱵᱚᱭᱚᱥ ᱛᱟᱭ, ᱦᱟᱱᱮ ᱵᱟᱹᱭᱥᱟᱹᱠᱷ ᱵᱚᱸᱜᱟ, ᱢᱟᱱᱮ ᱟᱹᱰᱤ ᱫᱤᱱ ᱨᱮ᱾ ᱟᱨ ᱱᱚᱜᱼᱚᱭ ᱢᱟᱱᱮ ᱛᱤᱱᱟᱹᱜ ᱨᱟᱹᱥᱠᱟᱹᱧ ᱵᱩᱡᱽ ᱮᱫᱟ, ᱤᱧ ᱜᱮᱛᱚ ᱫᱤᱱ ᱦᱤᱞᱳᱜ ᱤᱧ ᱪᱟᱞᱟᱜᱼᱟ ᱤᱧ ᱢᱟ ᱛᱟᱠᱚ ᱴᱷᱮᱱ᱾ ᱛᱚ ᱱᱤᱭᱟᱹ ᱫᱷᱟᱣ ᱫᱚ ᱤᱧ ᱢᱟ ᱛᱟᱹᱠᱤᱱ ᱜᱮᱠᱤᱱ ᱦᱤᱡᱩᱜ ᱠᱟᱱᱟ ᱟᱹᱞᱤᱧ ᱴᱷᱮᱱ, ᱢᱟᱱᱮ ᱫᱚᱢᱮ ᱨᱟᱹᱥᱠᱟᱹ᱾ ᱪᱚᱞᱚ ᱚᱱᱟ ᱠᱚᱞᱤᱧ ᱧᱮᱞ ᱞᱮᱫ ᱜᱮ ᱟᱨ ᱪᱤᱠᱟᱹ ᱵᱟᱲᱟᱭ ᱫᱟᱞᱤᱧ ᱱᱟᱜ ᱠᱷᱟᱱ᱾ ᱟᱹᱰᱤ ᱩᱥᱛᱟᱹᱨ ᱠᱟᱹᱢᱤ ᱦᱩᱭᱩᱜᱼᱟ, ᱤᱥᱤᱱ ᱠᱚ ᱦᱩᱭᱩᱜᱼᱟ, ᱫᱚᱢᱮ ᱨᱟᱹᱥᱠᱟᱹ᱾ ᱟᱨ ᱱᱚᱛᱮ ᱨᱮᱯᱮ ᱧᱮᱞ ᱮᱫᱟ, ᱱᱚᱜᱼᱚᱭ ᱯᱟᱭᱮᱥ ᱤᱧ ᱪᱚᱸᱫᱟ ᱟᱠᱟᱫᱟ ᱟᱨᱠᱤ᱾ ᱱᱚᱜᱼᱚᱭ ᱦᱮᱸ ᱱᱤᱛᱚᱜ ᱢᱟᱱᱮ ᱫᱟᱠᱟ ᱟᱨ ᱢᱟᱱᱮ ᱫᱟᱠᱟ ᱫᱚ ᱮᱱᱟᱱ ᱨᱮᱜᱮᱧ ᱪᱚᱸᱫᱟ ᱞᱮᱫᱟ, ᱢᱟᱱᱮ ᱯᱟᱭᱮᱥ ᱫᱟᱠᱟ ᱡᱟᱦᱟᱸ ᱢᱟᱱᱮ ᱦᱮᱰᱮᱡ ᱦᱤᱡᱩᱜ ᱠᱟᱱᱟ, ᱳᱭ ᱡᱚᱱᱱᱚ ᱱᱤᱛᱚᱜ ᱛᱚᱣᱟ, ᱪᱤᱱᱤ, ᱠᱟᱡᱩ, ᱠᱤᱥᱢᱤᱥ, ᱚᱱᱟ ᱠᱚ ᱡᱷᱚᱛᱚᱧ ᱢᱮᱥᱟᱣᱟᱫᱟ᱾ ᱟᱨ ᱩᱱᱠᱩ ᱥᱤᱢ ᱛᱮᱦᱮᱧᱮ ᱟᱹᱜᱩ ᱠᱮᱫ ᱠᱚᱣᱟ ᱵᱟᱵᱟ, ᱟᱡ ᱵᱟᱵᱟ᱾ ᱩᱱᱠᱩ ᱥᱤᱢ ᱠᱷᱟᱹᱛᱤᱨ ᱥᱟᱨᱟᱫᱤᱱ ᱛᱮᱦᱮᱧ ᱪᱟᱞᱟᱣᱮᱱ ᱛᱟᱭᱟ᱾ ᱢᱟᱱᱮ ᱟᱹᱰᱤ ᱨᱮ ᱪᱟᱞᱟᱣ ᱟᱠᱟᱱᱟᱭ, ᱱᱮᱜᱼᱮ ᱱᱤᱛᱚᱜ ᱦᱤᱡᱩᱜ ᱠᱟᱱᱟ, ᱟᱹᱰᱤ ᱩᱥᱛᱟᱹᱨ ᱜᱮ ᱵᱟᱡᱟᱣ ᱠᱟᱱᱟ᱾ ᱢᱟᱱᱮ ᱮᱱᱟᱱ ᱡᱚᱢ ᱠᱟᱛᱮ ᱪᱟᱞᱟᱣ, ᱵᱟᱭ ᱡᱚᱢ ᱤᱫᱤ ᱠᱟᱫᱟ ᱡᱟᱹᱱᱤᱡ, ᱦᱚᱞᱟᱱᱟᱜ ᱯᱤᱴᱷᱟᱹ ᱡᱚᱢ ᱠᱟᱛᱮ ᱜᱮ ᱪᱟᱞᱟᱣ ᱠᱟᱱᱟᱭ᱾ ᱟᱨ ᱯᱟᱭᱮᱥ ᱤᱥᱤᱱ ᱫᱚ ᱦᱩᱭ ᱠᱟᱱ ᱛᱤᱧᱟᱹ᱾ ᱱᱤᱛᱚᱜ ᱫᱚ ᱦᱚᱪᱪᱷᱮ ᱪᱷᱳᱞᱟᱧ ᱪᱚᱸᱫᱟ ᱦᱚᱴᱚ ᱠᱟᱫᱟ, ᱠᱟᱵᱞᱤ ᱪᱷᱳᱞᱟ᱾ ᱢᱟᱱᱮ ᱯᱳᱭᱞᱳ ᱵᱟᱨᱤᱧ ᱤᱥᱤᱱ ᱮᱫᱟ, ᱪᱮᱫ ᱞᱮᱠᱟ ᱤᱥᱤᱱᱚᱜ ᱠᱟᱱ ᱛᱤᱧᱟᱹ ᱱᱟᱜ ᱠᱷᱟᱱ, ᱪᱮᱫ ᱞᱮᱠᱟ ᱥᱤᱵᱤᱞᱚᱜ ᱠᱟᱱᱟ ᱥᱮ ᱵᱟᱝ ᱥᱤᱵᱤᱞᱚᱜ ᱠᱟᱱᱟ᱾ ᱢᱟᱱᱮ ᱡᱟᱦᱟᱱ ᱡᱤᱱᱤᱥ ᱜᱮ ᱯᱳᱭᱞᱳ ᱤᱥᱤᱱ ᱞᱮᱠᱷᱟᱱ ᱦᱩᱭ ᱠᱷᱟᱱ ᱵᱷᱟᱜᱮ ᱴᱷᱤᱠ ᱦᱩᱭᱩᱜᱼᱟ, ᱵᱟᱝᱠᱷᱟᱱ ᱵᱟᱝ ᱦᱩᱭᱩᱜᱼᱟ᱾ ᱢᱟᱱᱮ ᱤᱧ ᱯᱷᱳᱱ ᱨᱮᱜᱮᱧ ᱧᱮᱞ ᱠᱟᱫᱟ, ᱢᱟᱱᱮ ᱧᱮᱞ ᱠᱮᱫᱟ ᱛᱮᱦᱮᱧ, ᱚᱱᱟ ᱪᱮᱫ ᱞᱮᱠᱟ ᱠᱚ ᱩᱛᱩ ᱠᱟᱫᱟ ᱚᱱᱠᱟ ᱠᱟᱛᱮ ᱜᱤᱧ ᱩᱛᱩᱭᱟ, ᱵᱟᱠᱷᱟᱱ ᱫᱚ ᱤᱧ ᱫᱚ ᱵᱟᱹᱧ ᱧᱮᱞ ᱵᱟᱲᱟ ᱠᱟᱫᱟ᱾ ᱢᱟᱱᱮ ᱢᱮᱫ ᱛᱮᱫᱚ ᱟᱨᱠᱤ, ᱱᱤᱡᱮᱨ ᱢᱮᱫ ᱛᱮᱫᱚ ᱚᱱᱠᱟ ᱜᱮ ᱩᱛᱩᱭ ᱦᱩᱭᱩᱜᱼᱟ᱾ ᱱᱩᱭ ᱵᱮᱨᱮᱫ ᱮᱱᱛᱮ ᱪᱷᱟᱫᱽ ᱥᱮᱫ ᱞᱤᱧ ᱦᱮᱡ ᱮᱱᱟ, ᱩᱱᱠᱩ ᱥᱤᱢᱤᱧ ᱩᱫᱩᱜ ᱟᱭ ᱠᱟᱱᱟ᱾ ᱟᱨ ᱩᱛᱩ ᱦᱚᱸ ᱢᱟᱱᱮ ᱥᱤᱫᱽᱫᱚᱧ ᱪᱚᱸᱫᱟ ᱦᱚᱴᱚ ᱠᱟᱫᱟ᱾ ᱟᱨ ᱢᱚᱥᱞᱟ ᱠᱚᱧ ᱨᱮᱰᱤ ᱛᱤᱧᱟ, ᱟᱫᱟ ᱨᱚᱥᱩᱱ ᱯᱮᱸᱭᱟᱡᱽ ᱠᱚ, ᱚᱱᱟ ᱠᱚ᱾ ᱟᱨ ᱪᱮᱫ ᱞᱮᱠᱟ ᱟᱠᱟᱱᱟ? ᱮᱭ, ᱮᱭ ᱵᱟᱵᱟᱨᱮ᱾ ᱪᱚᱞᱚ, ᱚᱱᱟ ᱠᱚᱧ ᱨᱮᱰᱤ ᱞᱮᱫ ᱜᱮ᱾ ᱟᱨ ᱱᱚᱜᱼᱚᱭ ᱱᱤᱛᱚᱜ ᱫᱚ ᱞᱟᱛᱟᱨ ᱦᱮᱡ ᱠᱟᱛᱮᱫ ᱱᱚᱜᱼᱚ ᱱᱚᱣᱟ ᱟᱫᱟ ᱨᱚᱥᱩᱱ ᱠᱚ ᱪᱷᱩᱞᱟᱹᱣ ᱦᱩᱭᱩᱜ ᱠᱟᱱᱟ᱾ ᱚᱱᱟ ᱩᱛᱩ ᱤᱥᱤᱱ ᱦᱩᱭᱩᱜᱼᱟ᱾ ᱢᱟᱱᱮ ᱩᱛᱩ ᱫᱚ ᱪᱚᱸᱫᱟ ᱟᱠᱟᱫᱟᱹᱧ ᱟᱨᱠᱤ, ᱯᱷᱚᱲᱟᱱ ᱦᱩᱭᱩᱜᱼᱟ ᱵᱷᱟᱜᱮ ᱴᱷᱤᱠ ᱮᱠᱫᱚᱢ᱾ ᱢᱟᱱᱮ ᱯᱨᱚᱛᱷᱚᱢ ᱵᱟᱨᱤᱧ ᱩᱛᱩᱭᱮᱫᱟ, ᱥᱤᱵᱤᱞᱟ ᱥᱮ ᱵᱟᱭ ᱥᱤᱵᱤᱞᱟ, ᱪᱮᱫ ᱞᱮᱠᱟ ᱪᱚ ᱵᱩᱡᱷᱟᱹᱜᱼᱟ᱾ ᱢᱟᱱᱮ ᱜᱷᱩᱜᱽᱱᱤ ᱞᱮᱠᱟᱱ ᱴᱟᱭᱤᱯ ᱜᱮ ᱠᱟᱱᱟ ᱛᱚ, ᱠᱤᱱᱛᱩ ᱟᱫᱚ ᱱᱤᱭᱟᱹ ᱫᱚ ᱟᱨᱦᱚᱸ ᱟᱹᱰᱤ ᱪᱷᱟᱴ, ᱢᱟᱱᱮ ᱵᱚᱲᱚ ᱪᱷᱳᱞᱟ ᱫᱟᱱᱟ, ᱚᱱᱟ ᱠᱚᱫᱚ ᱢᱚᱴᱚᱨ, ᱳᱭ ᱮᱠᱤ ᱜᱮ᱾ ᱟᱨ ᱵᱟᱵᱟ ᱪᱮᱫ ᱞᱮᱠᱟᱭ ᱠᱚᱭᱚᱜ ᱠᱟᱫᱟ, ᱵᱟᱵᱟ ᱫᱚᱭ ᱡᱟᱹᱯᱤᱫ ᱞᱮᱫᱟ᱾ ᱟᱨ ᱩᱱᱤ ᱦᱚᱸ ᱠᱚᱭᱚᱜ ᱵᱟᱲᱟᱭᱮᱫᱟᱭ, ᱢᱟᱱᱮ ᱪᱮᱫ ᱞᱟᱹᱭᱟ, ᱚᱲᱟᱜ ᱨᱮ ᱜᱤᱛᱤᱡ ᱛᱮᱥᱮ ᱫᱚᱢᱮ ᱨᱮᱭᱟᱲ ᱵᱩᱡᱷᱟᱹᱜ ᱠᱟᱱᱟ, ᱟᱡ ᱛᱮᱜᱮ ᱠᱷᱳᱜ ᱛᱚ ᱟᱹᱱᱤᱡ ᱠᱟᱱᱟ᱾ ᱟᱨ ᱛᱟᱨᱟᱥᱤᱧ ᱟᱨ ᱥᱮᱛᱟᱜ ᱵᱮᱲᱟ ᱠᱷᱟᱱ ᱜᱮ ᱢᱟᱸᱫᱟ ᱢᱟᱸᱫᱟ ᱵᱩᱡᱷᱟᱹᱜᱚᱜ ᱠᱟᱱᱟ, ᱟᱨ ᱥᱤᱧ ᱵᱮᱲᱟ ᱫᱚ ᱴᱷᱤᱠ ᱜᱮ ᱵᱩᱡᱷᱟᱹᱜᱚᱜ ᱠᱟᱱᱟ᱾ ᱢᱟᱱᱮ ᱮᱛᱚ ᱨᱟᱵᱟᱝ ᱵᱟᱹᱲᱛᱤ ᱠᱟᱱᱟ, ᱵᱷᱟᱜᱮ ᱜᱮ ᱵᱟᱭ ᱵᱩᱡᱷᱟᱹᱜ ᱠᱟᱱᱟ᱾ ᱪᱮᱫ ᱞᱮᱠᱟ ᱠᱟᱛᱮ ᱡᱮᱵᱚ ᱛᱟᱦᱮᱱᱟ ᱡᱚᱛᱚ ᱦᱚᱲ ᱜᱮ, ᱢᱟᱱᱮ ᱢᱟᱸᱫᱟ ᱢᱟᱸᱫᱟ ᱫᱚ ᱵᱩᱡᱷᱟᱹᱜ ᱠᱟᱱ ᱜᱮᱭᱟ᱾ ᱟᱨ ᱱᱚᱛᱮ ᱨᱮ ᱟᱫᱟ ᱨᱚᱥᱩᱱ ᱠᱚ ᱪᱷᱩᱞᱟᱹᱣ ᱦᱩᱭ ᱞᱮᱱ ᱛᱤᱧ ᱠᱷᱟᱱ ᱜᱮ ᱩᱛᱩᱧ ᱯᱷᱚᱲᱟᱱ ᱜᱚᱫ ᱠᱟᱜᱼᱟ᱾ ᱟᱨᱦᱚᱸ ᱞᱩᱪᱤ ᱠᱚ ᱤᱥᱤᱱ ᱦᱩᱭᱩᱜ ᱛᱤᱧᱟᱹ, ᱢᱟᱱᱮ ᱪᱮᱫ ᱡᱮᱧ ᱪᱤᱠᱟᱹ ᱜᱚᱫᱟ ᱢᱤᱫ ᱜᱷᱟᱹᱲᱤ ᱛᱮ ᱵᱟᱹᱧ ᱵᱩᱡᱽ ᱫᱟᱲᱮᱭᱟᱜ ᱠᱟᱱᱟ᱾ ᱟᱨ ᱱᱟᱜ ᱠᱷᱟᱱ ᱤᱧ ᱢᱟ ᱛᱟᱠᱚ ᱛᱤᱨᱮ ᱠᱚ ᱦᱤᱡᱩᱜ ᱠᱟᱱᱟ, ᱩᱱᱠᱩ ᱦᱚᱸ ᱛᱳᱫ ᱫᱚᱠᱚ ᱛᱳᱫ ᱟᱠᱟᱱᱟ, ᱢᱟᱱᱮ ᱥᱟᱺᱜᱤᱧ ᱧᱚᱜ ᱜᱮᱭᱟ ᱤᱧ ᱵᱟᱵᱟ ᱛᱟᱠᱚ ᱚᱲᱟᱜ ᱫᱚ ᱟᱞᱮᱭᱟᱜ ᱚᱲᱟᱜ ᱠᱷᱚᱱ ᱫᱚ᱾ ᱛᱤᱱ ᱜᱷᱟᱹᱲᱤᱡ ᱯᱚᱨ ᱪᱚᱠᱚ ᱦᱤᱡᱩᱜᱼᱟ᱾ ᱟᱨ ᱠᱟᱹᱴᱤᱡ ᱤᱧ ᱢᱟᱢᱟ ᱜᱷᱚᱨ ᱠᱚ ᱵᱚᱞᱚᱱᱟ, ᱚᱸᱰᱮ ᱵᱚᱞᱚᱱᱟᱠᱤᱱ, ᱚᱸᱰᱮ ᱠᱷᱚᱱ ᱤᱧ ᱵᱷᱟᱹᱭ ᱟᱨ ᱤᱧ ᱵᱩᱱᱩ ᱦᱚᱸᱠᱤᱱ ᱦᱤᱡᱩᱜᱼᱟ᱾ ᱢᱟᱱᱮ ᱛᱤᱱᱟᱹᱜ ᱪᱚ ᱥᱚᱢᱚᱭ ᱞᱟᱜᱟᱜᱼᱟ ᱠᱤ ᱡᱟᱹᱱᱤ, ᱢᱟᱱᱮ ᱛᱤᱱ ᱜᱷᱟᱹᱲᱤᱡ ᱵᱚᱞᱛᱮ ᱩᱱᱠᱩ ᱫᱚ ᱱᱤᱛᱚᱜ ᱛᱳᱫ ᱟᱠᱟᱱ ᱨᱮᱦᱚᱸ ᱛᱤᱠᱤᱱ, ᱢᱟᱱᱮ 1ᱴᱟ 2ᱴᱟ ᱡᱟᱹᱱᱤᱡ ᱠᱤᱱ ᱛᱳᱫ ᱟᱠᱟᱱᱟ᱾ ᱱᱚᱸᱰᱮ ᱦᱮᱡ ᱛᱮᱫᱚ ᱠᱤᱱ 4ᱴᱟ 5ᱴᱟᱜᱼᱟ᱾ ᱦᱮᱸ, ᱢᱚᱴᱚᱨ ᱥᱟᱭᱠᱮᱞ ᱛᱮᱦᱚᱸ ᱡᱳᱨ ᱛᱮᱛᱚ ᱞᱟᱜᱟ ᱵᱟᱝ ᱜᱟᱱᱚᱜᱼᱟ, ᱟᱥᱛᱮ ᱟᱥᱛᱮ ᱛᱮᱠᱤᱱ ᱦᱤᱡᱩᱜᱼᱟ᱾ ᱟᱨ ᱱᱚᱜᱼᱚᱭ ᱪᱷᱟᱫᱽ ᱨᱮ ᱱᱤᱛᱚᱜ ᱫᱚ ᱠᱟᱹᱴᱤᱡ ᱥᱟᱹᱛ ᱵᱟᱹᱛ ᱠᱟᱹᱴᱤᱡ ᱞᱮ ᱦᱮᱡ ᱟᱠᱟᱱᱟ᱾ ᱢᱟᱱᱮ ᱵᱟᱵᱟ ᱛᱟᱹᱞᱤᱧ ᱜᱮᱞᱤᱧ ᱦᱮᱡ ᱟᱠᱟᱱᱟ, ᱵᱟᱵᱟ ᱟᱡ ᱵᱟᱵᱟ ᱫᱚ ᱵᱟᱭ ᱦᱮᱡ ᱞᱮᱱᱟ᱾ ᱢᱟᱱᱮ ᱢᱮᱛᱟᱫᱮᱭᱟᱞᱤᱧ, ᱪᱚᱞᱚ, ᱵᱟᱭ ᱦᱮᱡ ᱞᱮᱱᱟ ᱩᱱᱤ ᱫᱚ᱾ ᱤᱧ ᱫᱚ ᱠᱟᱹᱢᱤ ᱢᱮᱱᱟᱜ ᱛᱤᱧᱟᱹ᱾ ᱟᱫᱚ ᱵᱟᱹᱞᱤᱧ ᱡᱳᱨ ᱟᱫᱮᱭᱟ, ᱟᱹᱞᱤᱧ ᱜᱮᱞᱤᱧ ᱦᱮᱡ ᱮᱱᱟ᱾ ᱟᱨ ᱱᱚᱜᱼᱚᱭ ᱱᱤᱛᱚᱜ ᱫᱚ ᱤᱧ ᱵᱟᱵᱟ ᱛᱟᱠᱚ ᱠᱚ ᱦᱮᱡ ᱟᱠᱟᱱᱟ, ᱩᱱᱠᱩ ᱫᱚ ᱤᱧ ᱵᱩᱱᱩ ᱠᱟᱱᱟᱭ ᱟᱨ ᱤᱧ ᱵᱷᱟᱹᱭ ᱠᱟᱱᱟᱭ᱾ ᱟᱨ ᱵᱟᱵᱟ ᱩᱱᱠᱤᱱ ᱧᱟᱢ ᱠᱟᱛᱮ ᱫᱚ ᱫᱚᱢᱮ ᱠᱩᱥᱤ, ᱫᱚᱢᱮ ᱠᱷᱮᱞ ᱠᱟᱱᱟᱭ᱾ ᱵᱟᱠᱷᱟᱱ ᱵᱟᱵᱟ ᱫᱚ ᱵᱟᱭ ᱢᱮᱥᱟ ᱞᱟᱹᱜᱤᱫᱚᱜᱼᱟ, ᱵᱮᱥᱤ ᱜᱤᱫᱽᱨᱟᱹ ᱥᱟᱶ ᱦᱚᱸ ᱵᱟᱭ ᱢᱮᱥᱟ ᱞᱟᱹᱜᱤᱫᱚᱜᱼᱟ᱾ ᱟᱨ ᱮᱴᱟᱜ ᱦᱚᱲ ᱴᱷᱮᱱ ᱦᱮᱢ ᱦᱚᱸ ᱵᱟᱭ ᱦᱮᱢᱚᱜᱼᱟ, ᱠᱤᱱᱛᱩ ᱤᱧ ᱵᱟᱵᱟ ᱛᱟᱹᱠᱤᱱ ᱴᱷᱮᱱ ᱫᱚᱭ ᱦᱮᱢ ᱮᱱᱟ, ᱵᱟᱭ ᱨᱟᱜ ᱞᱮᱫᱟ ᱩᱱᱟᱹᱜ ᱫᱚ᱾ ᱢᱟᱱᱮ ᱚᱸᱰᱮ ᱜᱮ ᱦᱟᱨᱟᱭᱮᱱᱟᱭ ᱩᱱᱫᱤᱱ, 4-5 ᱢᱟᱥᱮ ᱛᱟᱦᱮᱸᱭᱮᱱᱟ, ᱫᱤᱥᱟᱹ ᱟᱠᱟᱫ ᱠᱤᱱ ᱜᱮᱭᱟᱹᱧ᱾ ᱟᱨ ᱱᱚᱜᱼᱚᱭ ᱚᱱᱟ ᱥᱳᱭᱮᱴᱟᱨ ᱠᱚ ᱥᱩᱴ ᱠᱚᱠᱤᱱ ᱦᱟᱛᱟᱣ ᱟᱹᱜᱩ ᱠᱟᱣᱫᱮᱭᱟ, ᱚᱱᱟ ᱜᱮᱞᱮ ᱧᱮᱞ ᱮᱫᱟ᱾ ᱟᱨ ᱛᱤᱱᱟᱹᱜ ᱢᱚᱡᱟ ᱵᱩᱡᱷᱟᱹᱜᱼᱟ ᱥᱮ ᱛᱤᱱᱟᱹᱜ ᱨᱟᱹᱥᱠᱟᱹ ᱵᱩᱡᱷᱟᱹᱜᱼᱟ ᱚᱲᱟᱜ ᱨᱮ ᱯᱮᱲᱟ ᱠᱚ ᱦᱮᱡ ᱞᱮᱱᱠᱷᱟᱱ᱾ ᱢᱟᱱᱮ ᱟᱨ ᱤᱧ ᱫᱚ ᱫᱚᱢᱮ ᱠᱩᱥᱤᱧ ᱵᱩᱡᱽ ᱮᱫᱟ, ᱠᱟᱨᱚᱱ ᱤᱧ ᱢᱟ ᱛᱟᱹᱠᱤᱱ ᱟᱹᱰᱤ ᱫᱤᱱ ᱯᱚᱨᱮ ᱠᱤᱱ ᱦᱮᱡ ᱮᱱᱟ, ᱟᱹᱰᱤ ᱫᱤᱱ ᱯᱚᱨᱮ ᱜᱮ᱾ ᱟᱨ ᱵᱟᱵᱟ ᱚᱱᱛᱮ ᱨᱮ ᱠᱷᱮᱞ ᱠᱟᱱᱟᱭ ᱫᱚᱢᱮ᱾ ᱢᱟᱱᱮ ᱛᱮᱦᱮᱧ ᱫᱚ ᱵᱟᱭ ᱡᱟᱹᱯᱤᱫ ᱦᱚᱫ ᱫᱟ ᱛᱟᱲᱟᱛᱟᱲᱤ, ᱠᱤᱱᱛᱩ ᱧᱤᱫᱟᱹ ᱧᱚᱜ ᱟᱠᱟᱱ ᱜᱮᱭᱟ᱾ ᱢᱟᱱᱮ ᱫᱚᱢᱮ ᱠᱷᱮᱞ ᱨᱮ ᱵᱮᱥᱛᱚ, ᱞᱟᱹᱰᱩ ᱠᱚ ᱡᱷᱚᱛᱚ ᱦᱟᱹᱴᱤᱧ ᱵᱟᱲᱟ ᱟᱠᱚ ᱠᱟᱹᱱᱟᱹᱧ᱾ ᱟᱨ ᱱᱚᱜᱼᱚᱭ ᱱᱤᱛᱚᱜ ᱫᱚ ᱨᱮᱭᱟᱲ ᱨᱮᱭᱟᱲ ᱠᱟᱱ ᱛᱤᱧ ᱫᱤᱱ ᱞᱟᱦᱟ ᱪᱟᱧ ᱤᱥᱤᱱ, ᱯᱟᱹᱦᱤᱞ ᱟᱠᱚ ᱜᱮ ᱪᱟ ᱠᱚ ᱧᱩᱭᱟ᱾ ᱟᱨ ᱵᱟᱨ ᱦᱚᱲ ᱫᱚᱠᱤᱱ ᱦᱟᱛᱟᱣ ᱟᱠᱟᱫᱟ, ᱳᱭ ᱡᱚᱱᱱᱚ ᱯᱮᱭᱟ ᱠᱟᱯ ᱜᱮ ᱱᱤᱛᱚᱜ ᱤᱧ ᱟᱹᱜᱩᱭᱮᱫᱟ᱾ ᱟᱨ ᱱᱤᱛᱚᱜ ᱫᱚ ᱱᱚᱜᱼᱚᱭ ᱮᱱᱟᱱ ᱨᱮ ᱟᱴᱟ ᱠᱚᱫᱚᱧ ᱥᱤᱯᱤ ᱨᱮᱰᱤ ᱠᱟᱫᱟ᱾ ᱟᱴᱟ ᱵᱚᱞᱛᱮ ᱱᱚᱣᱟ ᱫᱚ ᱨᱳᱞ ᱢᱚᱭᱫᱟ ᱠᱟᱱᱟ᱾ ᱮᱱᱟᱱ ᱨᱤᱧ ᱥᱤᱯᱤ ᱠᱟᱫᱟ, ᱢᱟᱱᱮ ᱱᱤᱛᱚᱜ ᱫᱚ ᱞᱟᱹᱵᱤᱫ ᱟᱠᱟᱱᱟ ᱫᱚᱢᱮ ᱱᱟᱜ ᱠᱷᱟᱱ᱾ ᱢᱚᱱᱮ ᱞᱤᱫᱟᱹᱧ ᱮᱱᱟᱱ ᱨᱮᱜᱮᱧ ᱤᱥᱤᱱᱟ, ᱵᱮᱲᱟ ᱵᱮᱲᱤ ᱨᱮᱜᱮ ᱤᱥᱤᱱ ᱦᱚᱸ ᱦᱩᱭ ᱠᱚᱜ ᱛᱤᱧᱟᱹ, ᱤᱧ ᱛᱮᱜᱮ ᱵᱟᱹᱧ ᱤᱥᱤᱱ ᱠᱟᱫᱟ, ᱞᱟᱹᱭᱫᱟᱹᱧ ᱱᱟᱜ ᱠᱷᱟᱱ ᱞᱚᱞᱚ ᱞᱚᱞᱚ ᱞᱩᱪᱤ ᱡᱚᱢ ᱦᱩᱭᱩᱜᱼᱟ, ᱳᱭ ᱡᱚᱱᱱᱚ ᱜᱮ᱾ ᱟᱨ ᱢᱟᱱᱮ ᱠᱟᱹᱴᱤᱡ ᱥᱟᱡᱟᱣ ᱦᱩᱭᱱᱟ, ᱜᱮᱸᱫᱟᱜ ᱠᱚ ᱵᱟᱸᱫᱮ ᱦᱩᱭᱱᱟ, ᱵᱟᱵᱟ ᱦᱚᱸ ᱦᱚᱨᱚᱜ ᱠᱚ ᱤᱭᱟᱹ ᱠᱚ, ᱢᱟᱱᱮ ᱚᱱᱛᱮ ᱜᱮ ᱥᱚᱢᱚᱭ ᱪᱟᱞᱟᱣᱮᱱ ᱛᱟᱹᱞᱤᱧᱟ, ᱵᱟᱠᱷᱟᱱ ᱫᱚ ᱮᱱᱟᱱ ᱨᱮᱜᱮ ᱤᱥᱤᱱ ᱦᱩᱭ ᱠᱚᱜᱼᱟ᱾ ᱟᱨ ᱱᱚᱜᱼᱚᱭ ᱱᱤᱛᱚᱜ ᱤᱧ ᱵᱩᱱᱩ ᱦᱮᱡ ᱠᱟᱱᱟ, ᱩᱱᱤ ᱦᱚᱸ ᱫᱚᱢᱮ ᱨᱟᱹᱥᱠᱟᱹᱜ ᱠᱟᱱᱟᱭ᱾ ᱢᱟᱱᱮ ᱨᱟᱹᱥᱠᱟᱹ ᱛᱚᱢ ᱵᱩᱡᱽ ᱜᱮᱭᱟ, ᱫᱤᱫᱤ ᱵᱟᱲᱤ, ᱵᱤᱴᱤ ᱵᱟᱲᱤ, ᱢᱟᱹᱥᱤ ᱵᱟᱲᱤ, ᱢᱟᱢᱟ ᱵᱟᱲᱤ, ᱟᱹᱰᱤ ᱪᱷᱟᱴ ᱵᱩᱡᱷᱟᱹᱜᱼᱟ ᱥᱮ ᱪᱟᱞᱟᱣ, ᱟᱹᱰᱤ ᱪᱷᱟᱴ᱾ ᱤᱧ ᱫᱚ ᱫᱚᱢᱮ ᱨᱟᱹᱥᱠᱟᱹᱧ ᱵᱩᱡᱷᱟᱹᱣ ᱛᱟᱦᱮᱸᱫ᱾ ᱟᱹᱞᱤᱧ ᱫᱚ ᱢᱟᱢᱟ ᱜᱷᱚᱨ ᱪᱷᱟᱲᱟ ᱤᱧ ᱵᱷᱟᱹᱭ ᱛᱟᱹᱞᱤᱧ ᱚᱠᱟ ᱛᱮᱦᱚᱸ ᱵᱟᱹᱞᱤᱧ ᱪᱟᱞᱟᱣ ᱠᱟᱱᱟ ᱠᱷᱩᱵ ᱮᱠᱴᱟ ᱫᱚ᱾ ᱟᱞᱮ ᱫᱚ ᱢᱟᱢᱟ ᱜᱷᱚᱨ, ᱢᱟᱹᱥᱤ ᱚᱱᱟᱭ, ᱯᱤᱥᱤ ᱚᱱᱟᱭ, ᱪᱮᱫ ᱤᱧ ᱞᱟᱹᱭᱟ, ᱢᱟᱱᱮ ᱚᱠᱚᱭ ᱨᱮᱱ ᱢᱮᱱᱟᱜ ᱠᱚᱣᱟ ᱩᱱᱠᱩ ᱜᱮ ᱵᱷᱟᱜᱮ᱾ ᱟᱨ ᱱᱚᱜᱼᱚᱭ ᱞᱩᱪᱤ ᱪᱷᱟᱸᱠᱟᱣ ᱦᱩᱭᱩᱜ ᱠᱟᱱᱟ᱾ ᱢᱟᱱᱮ ᱱᱤᱛᱚᱜ ᱫᱚ ᱫᱚᱢᱮ ᱦᱚᱲ ᱟᱹᱰᱤ ᱩᱥᱛᱟᱹᱨ ᱞᱮ ᱞᱟᱜᱟᱣ ᱠᱟᱱᱟ, ᱢᱤᱫ ᱜᱷᱟᱹᱲᱤ ᱛᱮᱞᱮ ᱤᱥᱤᱱ ᱜᱚᱫ ᱠᱟᱜᱼᱟ᱾ ᱟᱨ ᱱᱚᱜᱼᱚᱭ ᱱᱤᱛᱚᱜ ᱫᱚ ᱵᱟᱵᱟ ᱚᱱᱟᱧ ᱟᱹᱜᱩ ᱠᱟᱣᱫᱮᱭᱟ, ᱡᱚᱢ ᱦᱚᱪᱚᱭᱮ ᱦᱩᱭᱩᱜᱼᱟ ᱠᱚᱢ ᱠᱚᱢ, ᱚᱛᱷᱚᱪᱚ ᱢᱤᱫᱴᱮᱡ ᱪᱮᱫ ᱡᱤᱱᱤᱥ ᱦᱚᱸ ᱩᱱᱟᱹᱜ ᱵᱟᱭ ᱡᱚᱢ ᱫᱟᱲᱮᱭᱟᱜᱼᱟ᱾ ᱢᱟᱱᱮ ᱡᱟᱦᱟᱸ ᱛᱤᱱ ᱜᱮ ᱡᱚᱢᱟᱭ ᱩᱱᱟᱹᱜ ᱜᱮ᱾